ᱛᱮᱦᱮᱧ ᱫᱚ ᱟᱵᱚᱣᱟᱜ ᱱᱟᱜᱟᱢ ᱟᱨ ᱵᱟᱝ ᱢᱟᱨᱮ ᱠᱟᱛᱷᱟ ᱠᱷᱚᱱ ᱵᱚᱱ ᱵᱟᱰᱟᱭᱟ, ᱚᱱᱟ ᱫᱚ ᱦᱩᱭᱩᱜ ᱠᱟᱱᱟ ᱠᱚᱭᱰᱟ ᱫᱤᱥᱚᱢ ᱠᱟᱛᱷᱟ᱾ ᱟᱭᱨᱮ ᱫᱤᱥᱚᱢ ᱨᱮ ᱛᱤᱱ ᱡᱚᱦᱚᱜ ᱮᱥᱮᱞ ᱦᱟᱨᱛᱟ ᱦᱚᱲ ᱟᱵᱚᱨᱤᱱ ᱦᱟᱯᱲᱟᱢ ᱠᱚᱠᱚ ᱵᱚᱞᱚ ᱧᱟᱢ ᱠᱮᱫ ᱠᱚᱣᱟ, ᱚᱱᱟ ᱫᱤᱥᱚᱢ ᱨᱮ ᱱᱩᱠᱩ ᱮᱥᱮᱞ ᱢᱟᱹᱱᱢᱤ ᱟᱹᱰᱤ ᱡᱳᱨ ᱠᱚ ᱛᱟᱯᱟᱢᱮᱱᱟ᱾ ᱟᱠᱚ ᱟᱠᱚ ᱛᱟᱞᱟ ᱨᱮᱠᱚ ᱛᱟᱯᱟᱢᱮᱱ ᱥᱟᱶ ᱥᱟᱶᱛᱮ ᱠᱷᱮᱨᱣᱟᱲ ᱵᱚᱝᱥᱚ ᱦᱚᱲ ᱠᱚ ᱥᱟᱶ ᱦᱚᱸᱠᱚ ᱱᱮᱭᱟᱣ ᱠᱷᱟᱹᱯᱟᱹᱨᱤᱭᱟᱹᱣ ᱮᱱᱟ᱾ ᱚᱱᱟᱛᱮ ᱠᱷᱮᱨᱣᱟᱲ ᱵᱚᱝᱥᱚ ᱦᱚᱲ ᱠᱚᱫᱚ ᱟᱭᱨᱮ ᱫᱤᱥᱚᱢ ᱨᱮ ᱱᱩᱠᱩ ᱮᱥᱮᱞ ᱢᱟᱹᱱᱢᱤ ᱠᱚ ᱦᱚᱲ ᱥᱩᱨ ᱨᱮ ᱛᱟᱦᱮᱱ ᱴᱷᱤᱠ ᱵᱟᱝ ᱠᱚ ᱵᱩᱡᱷᱟᱹᱣ ᱞᱮᱫᱼᱟ᱾ ᱚᱱᱟᱛᱮ ᱩᱱᱠᱩ ᱫᱚ ᱟᱨᱦᱚᱸ ᱟᱭᱨᱮ ᱫᱤᱥᱚᱢ ᱠᱷᱚᱱ ᱚᱰᱚᱠ ᱠᱟᱛᱮ ᱯᱩᱨᱩᱵ ᱥᱮᱦᱮᱫ ᱥᱮᱫ ᱜᱮᱠᱚ ᱢᱚᱦᱰᱟᱭᱮᱱᱟ ᱱᱟᱣᱟ ᱫᱤᱥᱚᱢ ᱛᱚᱞᱟᱥ ᱨᱮ᱾ ᱱᱚᱝᱠᱟᱛᱮ ᱥᱮᱱ ᱥᱮᱱᱛᱮ ᱢᱤᱫ ᱱᱟᱣᱟ ᱴᱚᱴᱷᱟ ᱨᱮᱠᱚ ᱥᱮᱴᱮᱨᱮᱱᱟ᱾ ᱚᱱᱟ ᱱᱟᱣᱟ ᱡᱟᱭᱜᱟ ᱨᱮᱫᱚ ᱵᱤᱨ ᱵᱩᱨᱩ ᱛᱮ ᱜᱚᱴᱟ ᱯᱟᱲᱟ ᱯᱮᱨᱮᱡ ᱟᱠᱟᱱ ᱛᱟᱦᱮᱱ᱾ ᱚᱱᱟ ᱵᱤᱨ ᱵᱩᱨᱩ ᱛᱟᱞᱟᱢᱟᱞᱟ ᱴᱷᱟᱶ ᱠᱚᱨᱮ ᱟᱨ ᱵᱟᱝ ᱵᱩᱨᱩ ᱥᱚᱸᱜᱷᱟ ᱠᱚᱨᱮ ᱱᱟᱯᱟᱭ ᱚᱛ ᱦᱟᱥᱟ ᱛᱟᱦᱮᱸ ᱠᱟᱱᱟ᱾ ᱚᱱᱟᱛᱮ ᱚᱱᱟ ᱴᱚᱴᱷᱟ ᱠᱚᱨᱮᱱᱟᱜ ᱵᱤᱨ ᱠᱚ ᱢᱟᱜ ᱯᱷᱟᱫᱟ ᱠᱟᱛᱮ, ᱵᱩᱨᱩ ᱠᱚ ᱢᱟᱜ ᱥᱚᱢᱟᱱ ᱠᱟᱛᱮ ᱟᱹᱛᱩ ᱴᱚᱞᱟ ᱠᱚ ᱵᱮᱱᱟᱣ ᱠᱮᱫᱼᱟ ᱟᱨ ᱜᱟᱲ ᱠᱚ ᱵᱮᱨᱮᱫ ᱠᱟᱛᱮ ᱚᱱᱟ ᱴᱚᱴᱷᱟ ᱨᱮ ᱵᱟᱥᱟ ᱵᱚᱥᱠᱚᱫ ᱠᱟᱛᱮ ᱠᱚ ᱛᱟᱦᱮᱸᱭᱮᱱᱟ᱾ ᱦᱚᱲ ᱦᱚᱯᱚᱱ ᱠᱚ ᱟᱹᱰᱤ ᱠᱚ ᱥᱟᱸᱜᱮ ᱜᱮ ᱛᱟᱦᱮᱸᱫ, ᱚᱱᱟᱛᱮ ᱵᱷᱮᱜᱟᱨ ᱵᱷᱮᱜᱟᱨ ᱯᱟᱹᱨᱤᱥ ᱨᱤᱱ ᱦᱚᱲ ᱵᱷᱮᱜᱟᱨ ᱵᱷᱮᱜᱟᱨ ᱟᱹᱛᱩ ᱠᱚ ᱜᱟᱲ ᱠᱚ ᱵᱮᱱᱟᱣ ᱛᱤᱸᱜᱩ ᱠᱮᱫᱼᱟ᱾ ᱚᱱᱟ ᱚᱠᱛᱚ ᱨᱮ ᱚᱱᱟ ᱴᱚᱴᱷᱟ ᱠᱚᱨᱮᱱᱟᱜ ᱵᱤᱨ ᱠᱚᱫᱚ ᱜᱚᱴᱟ ᱯᱟᱲᱟ ᱜᱮ ᱟᱴᱮᱫ ᱛᱟᱦᱮᱸ ᱠᱟᱱᱟ᱾ ᱟᱫᱚ ᱛᱤᱱ ᱡᱚᱦᱚᱜ ᱥᱟᱸᱜᱮ ᱦᱚᱲᱛᱮ ᱚᱱᱟ ᱵᱤᱨ ᱠᱚ ᱢᱟᱜ ᱯᱷᱟᱫᱟᱭᱮᱫ ᱛᱟᱦᱮᱸᱫ, ᱵᱤᱨ ᱞᱟᱴᱟ ᱨᱮ ᱦᱚᱲ ᱦᱟᱱᱛᱮ ᱱᱟᱛᱮ ᱠᱚ ᱪᱷᱤᱱᱜᱟᱹᱣ ᱟᱫᱚᱜ ᱠᱟᱱ ᱛᱟᱦᱮᱸᱫ᱾ ᱚᱱᱟᱛᱮ ᱜᱟᱲ ᱠᱚ ᱢᱟᱜ ᱯᱷᱟᱫᱟᱭ ᱚᱠᱛᱚ ᱨᱮ ᱚᱠᱚᱭ ᱠᱚ ᱟᱫᱚᱜ ᱞᱮᱠᱟ ᱠᱚ ᱵᱩᱡᱷᱟᱹᱣ ᱞᱮᱠᱷᱟᱱ, ᱫᱟᱨᱮ ᱠᱚ ᱟᱹᱰᱤ ᱡᱳᱨ ᱛᱮᱠᱚ ᱠᱩᱴᱟᱹᱢ ᱥᱟᱰᱮᱭᱮᱫ ᱛᱟᱦᱮᱸᱱ᱾ ᱚᱱᱟ ᱫᱟᱨᱮ ᱠᱩᱴᱟᱹᱢ ᱥᱟᱰᱮ ᱟᱸᱡᱚᱢ ᱠᱟᱛᱮ ᱮᱴᱟᱜ ᱦᱚᱲ ᱠᱚ ᱚᱸᱰᱮ ᱦᱮᱡ ᱠᱟᱛᱮ ᱩᱱᱤ ᱦᱚᱲ ᱦᱚᱨ ᱠᱚ ᱞᱟᱹᱭᱟᱭ ᱠᱟᱱ ᱛᱟᱦᱮᱸᱱ, ᱵᱤᱨ ᱠᱷᱚᱱ ᱚᱰᱚᱠ ᱠᱟᱛᱮ ᱚᱲᱟᱜ ᱛᱮ ᱥᱮᱱᱚᱜ ᱨᱮᱱᱟᱜ᱾ ᱚᱱᱟᱛᱮ ᱤᱱᱟᱹ ᱚᱠᱛᱚ ᱨᱮᱫᱚ ᱜᱟᱲ ᱢᱟᱜ ᱴᱷᱚᱜ ᱴᱷᱚᱜ ᱢᱮᱱᱛᱮ ᱦᱚᱸᱠᱚ ᱢᱮᱱ ᱛᱟᱦᱮᱸᱱ, ᱡᱟᱦᱟᱸ ᱫᱚ ᱥᱟᱱᱛᱟᱲ ᱥᱮ ᱠᱷᱮᱨᱣᱟᱲ ᱱᱟᱜᱟᱢ ᱨᱮ ᱧᱩᱛᱩᱢᱟᱱ ᱠᱟᱛᱷᱟ ᱞᱮᱠᱟᱛᱮ ᱛᱟᱦᱮᱸ ᱫᱚᱦᱚ ᱟᱠᱟᱱᱟ᱾ ᱟᱨ ᱵᱟᱝᱠᱷᱟᱱ ᱱᱚᱝᱠᱟ ᱦᱚᱸᱠᱚ ᱢᱮᱱᱟ, ᱛᱤᱱ ᱡᱚᱦᱚᱜ ᱜᱤᱫᱽᱨᱟᱹ ᱠᱚ ᱠᱩᱫᱩᱢ ᱠᱚᱠᱚ ᱞᱟᱹᱯᱟᱹᱭ ᱛᱟᱦᱮᱸᱱ ᱟᱨ ᱠᱩᱫᱩᱢ ᱨᱮᱱᱟᱜ ᱛᱮᱞᱟ ᱡᱩᱫᱤ ᱵᱟᱝ ᱠᱚ ᱮᱢ ᱫᱟᱲᱮᱭᱟᱜ ᱠᱟᱱ ᱛᱟᱦᱮᱸᱱ, ᱩᱱ ᱡᱚᱦᱚᱜ ᱠᱚ ᱢᱮᱱᱟ, "ᱜᱟᱲ ᱢᱟᱜ ᱴᱷᱚᱜ ᱴᱷᱚᱜ, ᱚᱠᱟ ᱦᱚᱨ ᱛᱤᱧ ᱥᱮᱱᱚᱜᱼᱟ, ᱚᱠᱟ ᱛᱮᱫᱚ ᱵᱟᱝᱟ᱾" ᱵᱷᱮᱜᱟᱨ ᱵᱷᱮᱜᱟᱨ ᱯᱟᱹᱨᱤᱥ ᱨᱤᱱ ᱦᱚᱲ ᱵᱷᱮᱜᱟᱨ ᱵᱷᱮᱜᱟᱨ ᱜᱟᱲ ᱠᱚ ᱛᱚᱞ ᱠᱮᱫᱼᱟ᱾ ᱡᱟᱦᱟᱸ ᱞᱮᱠᱟ ᱦᱟᱸᱥᱫᱟᱜ ᱠᱚᱫᱚ ᱠᱷᱟᱹᱭᱨᱤ ᱜᱟᱲ, ᱢᱩᱨᱢᱩ ᱠᱚᱫᱚ ᱪᱟᱢᱯᱟ ᱜᱟᱲ, ᱠᱤᱥᱠᱩ ᱠᱚᱫᱚ ᱠᱚᱭᱰᱟ ᱜᱟᱲ, ᱱᱚᱝᱠᱟ ᱜᱮ ᱮᱴᱟᱜ ᱯᱟᱹᱨᱤᱥ ᱦᱚᱲ ᱠᱚᱫᱚ ᱟᱠᱚ ᱟᱠᱚᱣᱟᱜ ᱜᱟᱲ ᱠᱚ ᱵᱮᱨᱮᱫ ᱠᱮᱜᱼᱟ᱾ ᱢᱩᱨᱢᱩ ᱠᱚᱣᱟᱜ ᱜᱟᱲ ᱨᱮᱫᱚ ᱮᱱᱛᱮ ᱟᱹᱰᱤ ᱡᱳᱨ ᱜᱮ ᱪᱟᱢᱯᱟ ᱫᱟᱨᱮ ᱛᱟᱦᱮᱸ ᱠᱟᱱᱟ, ᱚᱱᱟᱛᱮ ᱟᱠᱚᱣᱟᱜ ᱜᱟᱲ ᱫᱚ ᱪᱟᱢᱯᱟ ᱜᱟᱲ ᱢᱮᱱᱛᱮ ᱠᱚ ᱧᱩᱛᱩᱢ ᱠᱮᱜᱼᱟ᱾ ᱚᱱᱟ ᱫᱤᱥᱚᱢ ᱨᱮᱫᱚ ᱢᱟᱹᱨᱰᱤ ᱯᱟᱹᱨᱤᱥ ᱦᱚᱲ ᱠᱚᱫᱚ ᱟᱹᱰᱤ ᱠᱤᱥᱟᱹᱬ ᱠᱚ ᱛᱟᱦᱮᱸ ᱠᱟᱱᱟ᱾ ᱩᱱᱠᱩ ᱫᱚ ᱚᱛᱮ ᱵᱤᱞᱤ ᱦᱩᱲᱩ ᱵᱤᱸᱰᱟᱹ ᱛᱮᱜᱮ ᱥᱟᱹᱲᱤᱢ ᱦᱚᱸᱠᱚ ᱫᱟᱞᱚᱵ ᱛᱟᱦᱮᱱ᱾ ᱟᱨ ᱢᱟᱹᱨᱰᱤ ᱠᱚᱫᱚ ᱚᱛᱮ ᱞᱮᱞᱮᱝᱜᱮᱫ ᱵᱟᱹᱫᱽ ᱵᱟᱹᱭᱦᱟᱹᱲ ᱚᱛ ᱦᱟᱥᱟ ᱛᱟᱦᱮᱸ ᱠᱟᱱ ᱛᱟᱠᱚᱣᱟ᱾ ᱚᱱᱟᱛᱮ ᱩᱱᱠᱩ ᱫᱚ 200 ᱟᱨᱟᱬ ᱰᱟᱝᱨᱟ ᱛᱮ ᱵᱟᱹᱫᱽ ᱵᱟᱹᱭᱦᱟᱹᱲ ᱠᱚ ᱥᱤᱭᱳᱜ ᱛᱟᱦᱮᱱ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱱᱚᱣᱟ ᱨᱮᱱᱟᱜ ᱛᱚᱸᱜᱮ ᱠᱷᱚᱱ ᱜᱮ ᱢᱤᱫ ᱱᱟᱯᱟᱭ ᱠᱟᱛᱷᱟᱧ ᱞᱟᱹᱭ ᱟᱵᱚᱱᱟ ᱫᱟᱨᱟᱭ ᱵᱷᱤᱰᱤᱭᱳ ᱨᱮ᱾ ᱚᱱᱟ ᱫᱚ ᱦᱩᱭᱩᱜ ᱠᱟᱱᱟ ᱟᱨᱟᱬ ᱞᱟᱜ ᱤᱯᱤᱞ, ᱡᱟᱦᱟᱸ ᱫᱚ ᱟᱵᱚ ᱜᱤᱫᱽᱨᱟᱹ ᱠᱚᱨᱮ ᱠᱩᱫᱩᱢ ᱟᱨ ᱵᱟᱝ ᱠᱟᱹᱦᱱᱤ ᱞᱮᱠᱟᱛᱮ ᱵᱚᱱ ᱟᱸᱡᱚᱢ ᱟᱹᱜᱩ ᱞᱮᱜᱼᱟ ᱟᱵᱚᱨᱮᱱ ᱜᱚᱲᱚᱢ ᱦᱟᱲᱟᱢ ᱜᱚᱲᱚᱢ ᱵᱩᱰᱷᱤ ᱴᱷᱮᱱ ᱠᱷᱚᱱ᱾ ᱟᱨᱟᱬ ᱞᱟᱜ ᱤᱯᱤᱞ, ᱱᱚᱣᱟ ᱠᱟᱛᱷᱟ ᱜᱮ ᱫᱟᱨᱟᱭ ᱵᱷᱤᱰᱤᱭᱳ ᱨᱤᱧ ᱞᱟᱹᱭ ᱟᱵᱚᱱᱟ᱾ ᱚᱱᱟ ᱠᱟᱛᱷᱟ ᱚᱠᱟ ᱞᱮᱠᱟ ᱟᱨ ᱚᱠᱟ ᱠᱷᱚᱱ ᱦᱮᱡ ᱟᱠᱟᱱᱟ ᱢᱮᱱᱛᱮ᱾